ᱱᱚᱝᱠᱟ ᱜᱮ ᱞᱟᱴᱟ ᱠᱚᱜᱼᱟ ᱜᱚᱴᱟ ᱜᱮ᱾ ᱛᱟᱺᱜᱤ ᱨᱮ ᱢᱤᱱᱟᱹᱧᱟ, ᱫᱮᱞᱟ ᱥᱮ ᱦᱤᱡᱩᱜ ᱢᱮ, ᱫᱮᱞᱟ ᱥᱮ ᱨᱮ ᱜᱟᱛᱮ ᱥᱚᱫᱚᱨ ᱢᱮ᱾ ᱦᱟᱭ ᱵᱟᱪᱷᱟᱨᱮ ᱟᱢ ᱫᱚ ᱥᱮᱛᱟᱜ ᱥᱤᱸᱜᱟᱹᱲ ᱥᱤᱧ ᱫᱚ, ᱦᱟᱭ ᱵᱟᱪᱷᱟᱨᱮ ᱟᱢ ᱫᱚ ᱥᱮᱛᱟᱜ ᱥᱤᱸᱜᱟᱹᱲ ᱥᱤᱧ ᱫᱚ, ᱟᱢᱤᱧ ᱩᱭᱦᱟᱹᱨ ᱢᱮᱭᱟ ᱢᱟᱥᱮ ᱤᱧ ᱫᱚ᱾ ᱫᱩᱞᱟᱹᱲ ᱛᱚᱞ ᱮᱱᱟ ᱵᱟᱝ ᱫᱚ, ᱦᱟᱭ, ᱫᱩᱞᱟᱹᱲ ᱛᱚᱞ ᱮᱱᱟ ᱵᱟᱝ ᱫᱚ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱛᱤᱧ ᱟᱨ ᱢᱤᱫᱴᱮᱱ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱱᱚᱜᱼᱚᱭ ᱛᱟᱵᱚᱱ ᱪᱟᱦᱟ ᱧᱮᱞ ᱧᱟᱢᱚᱜ ᱠᱟᱱᱟ ᱥᱮ ᱵᱟᱝ? ᱮ ᱵᱟᱭ ᱥᱚ, ᱚᱸᱰᱮ ᱠᱷᱟᱱ ᱵᱤᱱ ᱫᱩᱲᱩᱵ ᱠᱟᱱ ᱫᱚ ᱪᱮᱫ ᱞᱮᱠᱟ ᱨᱤᱧ ᱫᱮᱠᱷᱟᱣ ᱯᱮᱭᱟ? ᱥᱟᱹᱨᱤ ᱪᱮ ᱠᱷᱟᱹᱞᱤ ᱪᱟᱢ ᱧᱩᱭᱮᱫᱼᱟ ᱵᱟ ᱪᱮᱫ? ᱧᱮᱞ ᱯᱮ ᱦᱟᱱᱮ ᱱᱚᱜᱼᱚᱭ ᱱᱚᱰᱮ᱾ ᱛᱮᱦᱮᱧ ᱫᱚ ᱟᱭᱳ ᱪᱟ ᱵᱮᱱᱟᱣ ᱢᱮᱱᱮᱫᱼᱟ ᱥᱮ, ᱟᱫᱚᱧ ᱩᱭᱦᱟᱹᱨ ᱜᱚᱫ ᱠᱮᱫᱼᱟ, ᱵᱟᱵᱟ ᱦᱚᱞᱟ ᱪᱟᱧ ᱵᱮᱱᱟᱣ ᱟᱫᱮ ᱛᱟᱦᱮᱸᱫ, ᱚᱱᱟ ᱫᱷᱟᱹᱱᱛᱨᱤ ᱥᱟᱠᱟᱢ ᱠᱚ ᱢᱮᱱᱟ, ᱞᱮᱢᱚᱱ ᱜᱨᱟᱥ, ᱟᱫᱚ ᱟᱹᱰᱤ ᱪᱚᱨᱚᱠ ᱦᱚᱞᱟ ᱥᱚ ᱞᱮᱫᱤᱧ ᱛᱟᱦᱮᱸᱫ, ᱚᱱᱟ ᱠᱷᱟᱹᱛᱤᱨ ᱛᱮ᱾ ᱱᱩᱭ ᱨᱚ ᱫᱚ ᱪᱤᱠᱟᱹᱜ ᱠᱟᱱᱟᱭ? ᱟᱭᱩ ᱜᱚ, ᱦᱩᱛᱩᱢ ᱯᱷᱩᱨᱪᱟᱹ ᱠᱟᱹᱱᱟᱹᱧ, ᱟᱨᱦᱚᱸ ᱵᱷᱮᱬᱮ ᱵᱷᱮᱬᱮ ᱟᱹᱪᱩᱨ ᱵᱟᱲᱟᱭ ᱠᱟᱱᱟᱭ᱾ ᱟᱭᱳ, ᱜᱚᱡ ᱩᱛᱟᱹᱨ ᱢᱮᱭᱟ ᱞᱟᱝ᱾ ᱞᱟᱹᱭᱟᱠᱚ ᱪᱟ ᱧᱩ ᱫᱚ ᱨᱮᱸᱜᱮᱡ ᱜᱩᱡᱩᱜᱼᱟ, ᱚᱱᱟ ᱠᱷᱟᱹᱛᱤᱨ ᱫᱟᱠᱟ ᱵᱟᱝ ᱨᱮᱸᱜᱮᱡᱼᱟ᱾ ᱠᱷᱚᱡᱚᱜᱼᱟ, ᱟᱫᱚ ᱫᱟᱠᱟ ᱵᱟᱝ ᱨᱮᱸᱜᱮᱡᱼᱟ᱾ ᱚᱱᱟ ᱵᱚᱛᱚᱨ ᱠᱚᱛᱮ ᱜᱮ ᱤᱧ ᱫᱚ ᱵᱟᱹᱧ ᱧᱩᱭᱟ ᱪᱟ ᱫᱚ᱾ ᱛᱮᱦᱮᱧ ᱜᱮ ᱱᱟᱦᱟᱜ ᱧᱩ ᱥᱟᱱᱟ ᱠᱤᱫᱤᱧᱟ, ᱚᱱᱟ ᱞᱮᱢᱚᱱ ᱜᱨᱟᱥ ᱠᱷᱟᱹᱛᱤᱨ ᱜᱮ ᱧᱩ ᱥᱟᱱᱟ ᱠᱤᱫᱤᱧᱟ, ᱟᱨ ᱵᱟᱠᱷᱟᱱ ᱫᱚ ᱪᱮᱫ ᱦᱚᱸ ᱵᱟᱝᱟ᱾ ᱣᱤᱠᱮᱴ᱾ ᱪᱚᱞᱚ ᱵᱚᱱ ᱱᱤᱛᱚᱜ ᱫᱚ ᱵᱟᱹᱭ ᱵᱟᱹᱭ ᱛᱮᱵᱚᱱ ᱢᱚᱦᱰᱟᱜᱼᱟ ᱟᱵᱚᱣᱟᱜ ᱢᱟᱸᱡᱽᱲᱟ ᱥᱮᱱ, ᱵᱟᱲᱜᱮ ᱢᱟᱸᱡᱽᱲᱟ᱾ ᱚᱸᱰᱮ ᱨᱚᱠᱚᱡ ᱠᱚ ᱛᱟᱹᱯᱩᱜ ᱠᱟᱱᱟ ᱠᱚ, ᱡᱟᱯᱟᱜ ᱟᱠᱟᱱᱟ ᱠᱚ ᱚᱱᱟ ᱫᱷᱤᱨᱤ ᱟᱛᱚᱢ ᱠᱚᱛᱮ᱾ ᱚᱸᱰᱮ ᱱᱟᱦᱟᱜ ᱵᱚᱱ ᱦᱟᱞᱟᱝ ᱠᱚᱣᱟ ᱵᱚᱱ᱾ ᱪᱤᱞᱤ ᱦᱳᱭ, ᱩᱱᱤ ᱫᱚ ᱯᱩᱸᱰ ᱜᱮ ᱠᱚᱭᱚᱜ ᱟᱠᱟᱫᱼᱟᱭ᱾ ᱩᱯᱟᱹᱞ ᱵᱟᱦᱟ ᱯᱮᱭᱟ ᱵᱟᱦᱟ ᱟᱠᱟᱱᱟ᱾ ᱱᱩᱭ ᱱᱤᱡ ᱵᱮᱸᱜᱟᱲ, ᱱᱩᱭ ᱱᱤᱡ ᱜᱚᱸᱜᱷᱟ᱾ ᱮ ᱵᱟᱵᱟᱨᱮ, ᱛᱤᱱᱟᱹᱜ ᱫᱚ ᱯᱩᱴᱷᱤ ᱨᱚᱠᱚᱡ ᱠᱚ, ᱧᱮᱞ ᱠᱚᱯᱮ ᱵᱚᱭᱦᱟ, ᱪᱮᱫ ᱞᱮᱠᱟ ᱠᱚ ᱜᱮᱨ ᱟᱠᱟᱱᱟ ᱠᱚ᱾ ᱮᱭᱟ, ᱟᱭᱢᱟ ᱧᱩᱨ ᱮᱱ ᱫᱚᱠᱚ᱾ ᱩᱱᱠᱩ, ᱱᱩᱠᱩ, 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 ᱱᱩᱠᱩ᱾ ᱡᱚᱲ ᱡᱚᱲ ᱫᱟᱜ ᱦᱚᱸ ᱧᱩᱨ ᱮᱱᱟ᱾ ᱟᱨ ᱚᱱᱟ ᱫᱚᱞᱟᱝ ᱪᱟᱯᱟᱫ ᱠᱷᱟᱸᱡᱚ ᱠᱟᱜᱼᱟ ᱚᱱᱠᱟ ᱜᱮ᱾ ᱨᱟᱠᱟᱵ ᱟᱠᱚ᱾ ᱦᱮᱸ᱾ ᱫᱷᱟᱨᱮ ᱧᱚᱜ ᱨᱮᱜᱮ ᱫᱚᱦᱚᱭ ᱢᱮ᱾ ᱦᱟᱱᱛᱮ ᱠᱟᱹᱫᱟᱹᱧ᱾ ᱛᱟᱦᱮᱱᱟ ᱚᱸᱰᱮ ᱜᱮ, ᱚᱸᱰᱮ ᱜᱮ ᱱᱟᱦᱟᱜ ᱠᱚ ᱡᱷᱟᱢᱯᱟᱜᱼᱟ᱾ ᱰᱷᱮᱨ ᱜᱮ ᱵᱟᱱᱟᱜ ᱤᱭᱟᱹ ᱠᱚ ᱪᱟᱵᱟᱜ ᱛᱟᱵᱚᱱᱟ ᱠᱚ᱾ ᱦᱮᱰᱮᱣᱟ ᱠᱚ ᱪᱟᱵᱟᱜ ᱛᱟᱵᱚᱱᱟ᱾ ᱜᱤᱫᱽᱨᱟᱹᱭᱟ, ᱡᱚᱢ ᱵᱟᱲᱟᱭᱮᱫ ᱠᱚᱣᱟ ᱵᱚᱱ ᱟᱨᱦᱚᱸ᱾ ᱣᱟᱱᱴᱮᱰ ᱯᱷᱤᱞᱢ ᱞᱮᱠᱟ ᱯᱩᱨᱟᱹ ᱢᱚᱡᱷᱤ ᱨᱟᱥᱛᱟ ᱨᱤᱧ ᱛᱤᱸᱜᱩ ᱟᱠᱟᱱᱟ᱾ ᱱᱚᱛᱮ ᱧᱮᱞ ᱯᱮ, ᱛᱤᱱᱟᱹᱜ ᱠᱤᱞᱳᱢᱤᱴᱟᱨ ᱫᱷᱟᱹᱵᱤᱡ ᱯᱩᱨᱟᱹ ᱥᱟᱸᱡ ᱥᱩᱸᱡ ᱜᱮᱭᱟ᱾ ᱟᱨ ᱱᱟᱣᱟ ᱥᱟᱦᱟ ᱦᱚᱸ ᱧᱮᱞ ᱯᱮ ᱨᱮ, ᱯᱩᱨᱟᱹ ᱥᱟᱺᱜᱤᱧ ᱥᱟᱺᱜᱤᱧ, ᱟᱹᱰᱤ ᱥᱟᱺᱜᱤᱧ ᱫᱷᱟᱹᱵᱤᱡ ᱯᱩᱨᱟᱹ ᱥᱟᱸᱡ ᱥᱩᱸᱡ ᱜᱮᱭᱟ᱾ ᱱᱚᱣᱟ ᱫᱚ ᱣᱟᱱᱴᱮᱰ ᱯᱷᱤᱞᱢ ᱨᱮ ᱱᱚᱝᱠᱟ ᱢᱤᱫᱴᱮᱱ ᱰᱟᱭᱞᱚᱜᱽ ᱛᱟᱦᱮᱸ ᱠᱟᱱᱟ ᱥᱮ ᱪᱮᱫ ᱞᱮᱠᱟ, ᱩᱱᱟᱹᱜ ᱢᱚᱡᱽ ᱫᱚ ᱵᱟᱹᱧ ᱵᱟᱲᱟᱭᱟ᱾ ᱯᱩᱲᱤᱭᱟᱹ ᱴᱚᱞᱟ ᱛᱟᱵᱚᱱᱤᱧ ᱥᱮᱱ ᱞᱮᱱᱟ, ᱚᱸᱰᱮ ᱯᱩᱨᱟᱹ ᱥᱟᱸᱡ ᱥᱩᱸᱡ ᱜᱮᱭᱟ, ᱦᱚᱲ ᱠᱚ ᱪᱤᱞᱤ ᱦᱚᱸ ᱵᱟᱹᱪᱩᱜ ᱠᱚᱣᱟ᱾ ᱟᱨ ᱱᱚᱜᱼᱚᱭ ᱧᱮᱞ ᱛᱟᱵᱚᱱ ᱯᱮ ᱢᱤᱫᱴᱟᱝ ᱡᱤᱱᱤᱥ, ᱱᱚᱜᱼᱚᱭ ᱱᱤᱡ ᱧᱮᱞ ᱧᱟᱢ ᱫᱟᱲᱮᱭᱟᱜ ᱠᱟᱱᱟ ᱯᱮ ᱛᱚ, ᱱᱚᱜᱼᱚ ᱱᱚᱣᱟ ᱯᱷᱚᱛᱚ ᱜᱮ ᱱᱚᱣᱟ ᱧᱮᱞ ᱯᱮ᱾ ᱟᱨ ᱪᱮᱫ ᱠᱷᱟᱹᱛᱤᱨ ᱱᱚᱝᱠᱟ ᱯᱷᱮᱬᱚ ᱠᱟᱱᱟ, ᱚᱱᱟ ᱨᱮᱱᱟᱜ ᱵᱟᱡᱟᱨ ᱵᱟᱲᱟᱭ ᱠᱷᱟᱱ ᱯᱮ ᱞᱟᱹᱭ ᱛᱟᱵᱚᱱ ᱯᱮ᱾ ᱤᱧ ᱢᱟ ᱵᱟᱹᱧ ᱵᱟᱲᱟᱭᱟ᱾ ᱛᱚ ᱡᱟᱦᱟᱸ ᱛᱤᱱ ᱨᱮ ᱤᱧ ᱜᱤᱫᱽᱨᱟᱹ ᱥᱚᱢᱚᱭ ᱨᱮ ᱱᱚᱣᱟᱧ ᱧᱮᱞ ᱛᱟᱦᱮᱸᱫ, ᱤᱧ ᱥᱮ ᱵᱷᱤᱛᱨᱤ ᱨᱮ ᱱᱚᱝᱠᱟ ᱯᱟᱥᱱᱟᱣ ᱠᱟᱛᱮ ᱤᱧ ᱧᱮᱞ ᱛᱟᱦᱮᱸᱫ, ᱚᱱᱟ ᱯᱷᱮᱬᱚ ᱵᱷᱤᱛᱨᱤ ᱨᱮ ᱯᱟᱥᱱᱟᱣ ᱠᱟᱛᱮ ᱤᱧ ᱧᱮᱞ ᱛᱟᱦᱮᱸᱫ, ᱛᱤᱡᱩ ᱠᱚ ᱛᱟᱦᱮᱸ ᱠᱚᱜ ᱛᱟᱦᱮᱸᱫ, ᱢᱚᱬᱮ ᱛᱩᱨᱩᱭ ᱜᱚᱴᱟᱝ ᱠᱟᱛᱮ ᱠᱚ ᱛᱟᱦᱮᱸ ᱠᱚᱜ ᱛᱟᱦᱮᱸᱫ᱾ ᱛᱚ ᱪᱮᱫ ᱠᱷᱟᱹᱛᱤᱨ ᱱᱚᱝᱠᱟ ᱯᱷᱮᱬᱚ ᱠᱚᱜᱼᱟ, ᱚᱱᱟ ᱨᱮᱱᱟᱜ ᱵᱟᱡᱟᱨ ᱡᱩᱫᱤ ᱵᱟᱲᱟᱭᱟᱯᱮ ᱢᱮᱱᱠᱷᱟᱱ ᱫᱚ ᱞᱟᱹᱭ ᱫᱟᱲᱮᱭᱟᱜᱼᱟ ᱯᱮ᱾ ᱟᱨ ᱤᱧ ᱟᱫᱚ ᱱᱚᱝᱠᱟ ᱟᱞᱮ ᱜᱤᱫᱽᱨᱟᱹ ᱜᱤᱫᱽᱨᱟᱹ ᱞᱮ ᱵᱷᱟᱹᱵᱤᱭᱟᱞᱮ, ᱱᱚᱣᱟ ᱫᱚ ᱪᱟᱸᱫᱚ ᱵᱚᱸᱜᱟ ᱛᱷᱩ ᱠᱟᱱᱟᱭᱟ, ᱱᱚᱣᱟ ᱫᱚ ᱪᱟᱸᱫᱚ ᱵᱚᱸᱜᱟ ᱛᱷᱩ ᱠᱟᱜᱼᱟᱭ, ᱚᱱᱠᱟ ᱞᱮ ᱢᱮᱱ ᱠᱟᱛᱮ ᱟᱫᱚ ᱠᱟᱛᱷᱟ ᱞᱮ ᱮᱲᱟᱣ ᱠᱟᱜᱼᱟ᱾ ᱟᱨ ᱚᱱᱟ ᱨᱮᱱᱟᱜ ᱯᱨᱚᱠᱨᱤᱛᱚ ᱜᱷᱚᱴᱚᱱᱟ ᱫᱚ ᱵᱟᱹᱧ ᱵᱟᱲᱟᱭᱟ, ᱪᱮᱫ ᱠᱷᱟᱹᱛᱤᱨ ᱱᱚᱝᱠᱟ ᱠᱟᱱᱟ, ᱚᱠᱚᱭ ᱱᱚᱝᱠᱟ ᱟᱠᱟᱜᱼᱟ, ᱪᱟᱸᱫᱚ ᱵᱚᱸᱜᱟ ᱜᱮ ᱛᱷᱩ ᱠᱟᱜᱼᱟᱭ ᱥᱮ ᱪᱮᱫ ᱠᱷᱟᱹᱛᱤᱨ ᱱᱚᱝᱠᱟ ᱠᱨᱤᱭᱮᱴ ᱟᱠᱟᱱᱟ, ᱥᱮ ᱛᱤᱡᱩ ᱠᱚᱜᱮ ᱱᱚᱝᱠᱟ ᱠᱚ ᱠᱨᱤᱭᱮᱴ ᱟᱠᱟᱫ, ᱤᱧ ᱵᱟᱹᱧ ᱵᱟᱲᱟᱭᱟ᱾ ᱟᱯᱮ ᱡᱩᱫᱤ ᱯᱮ ᱵᱟᱲᱟᱭᱟ ᱢᱮᱱᱠᱷᱟᱱ ᱞᱟᱹᱭ ᱫᱟᱲᱮᱭᱟᱜᱼᱟ ᱯᱮ᱾ ᱟᱨ ᱤᱭᱟᱹ ᱦᱚᱸ ᱢᱤᱫᱴᱟᱝ ᱵᱮᱰ ᱱᱤᱭᱩᱡᱽ, ᱦᱚᱞᱟ ᱥᱩᱠᱨᱚᱵᱟᱨ ᱤᱧ ᱵᱟᱵᱟ ᱦᱟᱹᱠᱩ ᱟᱹᱜᱩ ᱞᱮᱫ ᱠᱚ ᱛᱟᱦᱮᱸᱫ᱾ ᱟᱫᱚ ᱚᱱᱟ ᱥᱮᱛᱟᱜ ᱚᱱᱟ ᱦᱟᱹᱠᱩ ᱩᱛᱩ ᱥᱟᱞᱟᱜ ᱫᱟᱠᱟ ᱡᱚᱢ ᱠᱮᱫ, ᱫᱮᱠᱷᱞᱟᱲ ᱠᱚ ᱯᱩᱥᱤ ᱫᱚᱭ ᱡᱚᱢ ᱟᱠᱟᱫᱼᱟ᱾ ᱟᱹᱰᱤ ᱵᱮᱰ ᱱᱤᱭᱩᱡᱽ᱾ ᱚᱲᱟᱜ ᱵᱚᱱ ᱥᱮᱱᱚᱜᱼᱟ᱾ ᱦᱮᱸ, ᱧᱮᱞ ᱫᱟᱲᱮᱭᱟᱜ ᱠᱟᱱᱟ ᱯᱮ, ᱯᱩᱨᱟᱹ ᱞᱟᱴᱟ ᱞᱟᱴᱟ ᱧᱮᱞᱚᱜ ᱠᱟᱱᱟ, ᱦᱮᱸ ᱪᱮ? ᱦᱮᱸ, ᱱᱚᱝᱠᱟᱭ ᱫᱟᱜ ᱠᱟᱜᱼᱟ ᱢᱮᱱᱠᱷᱟᱱ ᱫᱚ, ᱟᱨ ᱱᱮᱛᱟᱨᱟᱜ ᱫᱤᱱ ᱫᱚ ᱚᱱᱠᱟ ᱜᱮ ᱞᱟᱴᱟ ᱠᱚᱜᱼᱟ ᱜᱚᱴᱟ ᱜᱮ᱾ ᱦᱚᱲ ᱠᱚ ᱯᱩᱨᱟᱹ ᱥᱟᱸᱡ ᱥᱩᱸᱡ, ᱧᱮᱞᱮᱫᱼᱟ ᱯᱮ ᱥᱮ? ᱯᱩᱨᱟᱹ ᱥᱟᱸᱡ ᱥᱩᱸᱡ, ᱪᱤᱞᱤ ᱦᱚᱸ ᱵᱟᱹᱪᱩᱜ ᱠᱚᱣᱟ ᱢᱤᱫᱴᱟᱝ ᱜᱟᱱ ᱦᱚᱸ᱾ ᱡᱮᱛᱮ ᱵᱟᱹᱫᱽ ᱠᱚ ᱥᱮᱱ ᱪᱟᱵᱟ ᱟᱠᱟᱱᱟ, ᱛᱤ ᱨᱮᱱᱟᱜ ᱠᱚ ᱦᱤᱡᱩᱜ ᱠᱟᱱᱟ ᱠᱚ᱾ ᱟᱪᱪᱷᱟ, ᱴᱷᱤᱠ ᱜᱮᱭᱟ, ᱪᱚᱞᱚ ᱢᱟᱲᱟᱝ ᱥᱮᱱ ᱜᱮᱵᱚᱱ ᱪᱟᱞᱟᱜᱼᱟ᱾ ᱚᱱᱛᱮ ᱨᱮ ᱚᱠᱚᱭ ᱟᱹᱰᱤ ᱦᱟᱲᱚ ᱠᱚ᱾ ᱟᱨ ᱱᱤᱛᱚᱜ ᱫᱚ ᱴᱟᱭᱤᱢ ᱛᱤᱱᱟᱹᱜ ᱵᱟᱡᱟᱣ ᱠᱟᱱᱟ ᱵᱟᱹᱧ ᱵᱟᱲᱟᱭᱟ, ᱠᱤᱱᱛᱩ ᱵᱮᱲᱟ ᱫᱚ ᱱᱟᱦᱟᱜ ᱦᱟᱹᱥᱩᱨ ᱠᱷᱚᱡᱟᱜ ᱱᱟᱥᱮ ᱪᱮᱛᱟᱱ ᱧᱚᱜ ᱨᱮ ᱢᱮᱱᱟᱭᱟ᱾ ᱟᱨ ᱱᱚᱣᱟ ᱯᱩᱠᱷᱨᱤ ᱥᱮ ᱯᱩᱨᱟᱹ ᱟᱸᱡᱮᱫ ᱞᱮᱱ ᱛᱟᱦᱮᱸᱫ ᱱᱚᱣᱟ ᱫᱚ᱾ ᱱᱚᱰᱮ ᱱᱚᱜᱼᱚᱭ ᱱᱚᱣᱟ ᱫᱚ ᱯᱩᱨᱟᱹ ᱟᱸᱡᱮᱫ ᱞᱮᱱ ᱛᱟᱦᱮᱸᱫ᱾ ᱱᱚᱜᱼᱚᱭ ᱱᱤᱡ ᱫᱟᱜ ᱯᱮᱨᱮᱡ ᱟᱠᱟᱱᱟ ᱱᱤᱛᱚᱜ ᱫᱚ᱾ ᱟᱨ ᱥᱩᱲᱟᱹ ᱧᱮᱞ ᱯᱮ, ᱛᱤᱱᱟᱹᱜ ᱢᱚᱡᱽ ᱧᱮᱞᱚᱜ ᱠᱟᱱᱟ, ᱱᱚᱣᱟ ᱵᱟᱦᱟ ᱟᱠᱟᱱᱟ, ᱚᱱᱮ ᱚᱱᱠᱟ ᱟᱹᱰᱤ ᱪᱚᱨᱚᱠ ᱧᱮᱞᱚᱜ ᱠᱟᱱᱟ᱾ ᱟᱨ ᱱᱚᱣᱟ ᱯᱩᱠᱷᱨᱤ ᱨᱮᱱ ᱦᱟᱹᱠᱩ, ᱱᱚᱣᱟ ᱯᱩᱠᱷᱨᱤ ᱨᱮᱱ ᱦᱟᱹᱠᱩ ᱫᱚᱢᱮ ᱢᱟᱨᱟᱝᱚᱜᱼᱟ ᱠᱚ, ᱥᱮᱬᱟ ᱥᱮᱬᱟ᱾ ᱧᱮᱞ ᱠᱮᱜᱼᱟ ᱛᱟᱵᱚᱱ ᱯᱮ ᱟᱞᱮᱭᱟᱜ ᱯᱩᱠᱷᱨᱤ ᱡᱚᱦᱚᱞ ᱵᱚᱦᱚᱞ᱾